ᱞᱚᱵᱚ ᱦᱟᱸᱥᱫᱟ ᱴᱷᱮᱱ ᱠᱷᱚᱱᱟᱜ 4 ᱢᱟᱥ ᱨᱮ 2.5 ᱞᱚᱠᱷᱚ ᱴᱟᱠᱟ ᱥᱟᱞᱚᱱᱤ ᱤᱫᱤ ᱟᱠᱟᱫ, ᱢᱟᱱᱮ ᱠᱚᱭ ᱟᱠᱟᱫᱮᱭᱟᱭ, ᱤᱫᱤ ᱟᱠᱟᱫᱟᱭ᱾ ᱟᱨ ᱚᱱᱟ ᱴᱟᱠᱟ ᱫᱚ ᱱᱩᱭ ᱜᱮ ᱱᱟᱦᱟᱜ, ᱱᱩᱭ ᱛᱚᱯᱯᱩ ᱫᱟᱥ ᱴᱷᱮᱱᱮ ᱟᱠᱟᱫᱼᱟ, ᱦᱟᱛᱟᱣ᱾ ᱮᱱᱠᱷᱟᱱ ᱪᱮᱫ ᱵᱚᱱ ᱵᱩᱡᱷᱟᱹᱣᱟ? ᱱᱩᱭ ᱛᱚᱯᱯᱩ ᱫᱟᱥ ᱛᱟᱭ ᱧᱩᱛᱩᱢ ᱛᱟᱭ, ᱦᱮᱸ, ᱟᱯᱮ ᱟᱞᱚᱢ ᱴᱷᱤᱠ ᱴᱷᱤᱠᱟ, ᱛᱚᱯᱯᱩ ᱫᱟᱥ ᱛᱟᱭ ᱧᱩᱛᱩᱢ ᱮᱱᱟ, ᱦᱮᱸ᱾ ᱤᱱᱟᱹ ᱛᱟᱭᱚᱢ ᱫᱚ ᱫᱮᱠᱷᱟᱣ ᱟᱯᱮ ᱠᱟᱱ ᱛᱟᱵᱚᱱᱟᱹᱧ ᱚᱠᱟ ᱜᱟᱹᱰᱤ ᱛᱮ ᱰᱨᱟᱭᱵᱷᱤᱝ, ᱚᱠᱟ ᱜᱟᱹᱰᱤ ᱠᱟᱱ ᱛᱟᱦᱮᱸᱫ ᱱᱚᱣᱟ ᱫᱚ᱾ ᱱᱚᱰᱮ ᱧᱮᱞ ᱯᱮ, ᱥᱟᱞᱚᱱᱤ ᱚᱱᱟ ᱜᱟᱹᱰᱤ ᱪᱮᱛᱟᱱ ᱢᱚᱞᱚᱝ ᱨᱮᱫᱚ ᱵᱟᱝ ᱚᱞ ᱟᱠᱟᱱᱟ, ᱧᱮᱞ ᱯᱮ ᱚᱱᱮ ᱛᱚᱨᱟ ᱵᱟᱝ ᱚᱞ ᱟᱠᱟᱱᱟ᱾ ᱯᱟᱹᱪᱷᱞᱟᱹ ᱨᱮ ᱫᱮᱡ ᱟᱠᱟᱫᱮᱭᱟ ᱩᱱᱤ ᱛᱚᱯᱯᱩ ᱫᱟᱥᱮ ᱞᱟᱲᱟᱣ ᱟᱠᱟᱫ, ᱦᱮᱸ᱾ ᱱᱚᱣᱟ ᱜᱟᱹᱰᱤ ᱜᱮ ᱜᱤᱯᱷᱴ ᱟᱠᱟᱫᱮᱭᱟᱭ ᱤᱭᱟᱹ ᱠᱮᱫᱚ, ᱚᱠᱚᱭ ᱠᱮ ᱢᱟᱥᱮ? ᱡᱟᱵ ᱟᱵᱚ ᱱᱚᱣᱟ ᱫᱷᱩᱲᱤ ᱫᱷᱟᱹᱨᱛᱤ ᱨᱮ ᱛᱟᱦᱮᱸ ᱠᱟᱱᱟ, ᱩᱱᱤ ᱥᱟᱞᱚᱢᱤ ᱢᱩᱨᱢᱩ ᱟᱨ ᱛᱟᱹᱯᱩ ᱫᱟᱥ ᱞᱚᱵᱚ ᱦᱟᱸᱥᱫᱟ ᱥᱟᱶᱛᱮ ᱛᱤᱱᱟᱹᱜ ᱜᱟᱱ ᱥᱟᱹᱦᱤ ᱟᱨ ᱛᱤᱱᱟᱹᱜ ᱜᱟᱱ ᱜᱟᱞᱟᱛ ᱠᱤᱱ ᱪᱤᱠᱟᱹᱭᱮᱫ ᱛᱟᱦᱮᱱᱟ, ᱟᱯᱮ ᱠᱚᱢᱮᱱᱴ ᱢᱟᱫᱽᱫᱷᱚᱢ ᱛᱮᱯᱮ ᱵᱟᱲᱟᱭ ᱦᱚᱪᱚᱧᱟ᱾ ᱦᱮᱸ ᱜᱟᱛᱮ ᱠᱚ, ᱞᱚᱵᱚ ᱦᱟᱸᱥᱫᱟ ᱫᱚ ᱱᱟᱦᱟᱜ ᱱᱩᱠᱤᱱ ᱵᱟᱱᱟ ᱦᱚᱲ ᱢᱤᱞᱮᱛᱮ ᱱᱟᱦᱟᱜ ᱠᱤᱱ ᱵᱞᱮᱠᱢᱮᱞᱮ ᱠᱟᱱ ᱛᱟᱦᱮᱱᱟ᱾ ᱦᱮᱸ ᱜᱟᱛᱮ ᱠᱚ, ᱡᱟᱦᱟᱸ ᱞᱮᱠᱟ ᱥᱩᱱᱫᱚᱨ ᱢᱳᱦᱚᱱ ᱜᱚᱢᱠᱮᱭ ᱞᱟᱹᱭ ᱦᱚᱪᱚ ᱠᱮᱫᱟ ᱡᱮ ᱵᱚᱞᱮ 4 ᱢᱟᱥ ᱞᱟᱦᱟᱨᱮ 2.5 ᱞᱟᱠᱷ ᱴᱟᱠᱟᱭ ᱟᱹᱜᱩ ᱞᱮᱫᱟ ᱥᱟᱞᱚᱢᱤ ᱢᱩᱨᱢᱩ ᱞᱚᱵᱚ ᱦᱟᱸᱥᱫᱟ ᱴᱷᱮᱱ ᱠᱷᱚᱱᱟᱜ, ᱟᱨ ᱛᱟᱹᱯᱯᱩ ᱫᱟᱥᱮ ᱮᱢᱟᱣᱟᱫᱮ ᱛᱟᱦᱮᱱᱟ᱾ ᱱᱚᱣᱟ ᱫᱚ ᱮᱠᱵᱟᱨᱮ ᱥᱟᱹᱨᱤ ᱠᱟᱛᱷᱟ ᱠᱟᱱᱟ ᱟᱨ ᱨᱤᱭᱟᱞ ᱠᱟᱱᱟ, ᱴᱷᱤᱠ ᱜᱮᱭᱟ? ᱛᱚ ᱟᱯᱮ ᱛᱩᱞᱟᱹᱭ ᱛᱟᱵᱚᱱ ᱯᱮ, ᱡᱚᱠᱷᱟᱭ ᱛᱟᱵᱚᱱ ᱯᱮ ᱟᱨ ᱵᱤᱪᱟᱹᱨ ᱛᱟᱵᱚᱱ ᱯᱮ ᱟᱨ ᱵᱩᱡᱷᱟᱹᱣ ᱛᱟᱵᱚᱱ ᱯᱮ ᱡᱮ ᱚᱠᱚᱭ ᱛᱤᱱᱟᱹᱜ ᱜᱟᱱᱮ ᱥᱟᱹᱨᱤᱭᱟ ᱟᱨ ᱚᱠᱚᱭ ᱛᱤᱱᱟᱹᱜ ᱜᱟᱱᱮ ᱠᱷᱟᱹᱞᱤᱭᱟ᱾ ᱟᱨ ᱩᱱᱤ ᱡᱟᱦᱟᱸᱭ ᱥᱟᱞᱚᱢᱤ ᱢᱩᱨᱢᱩ ᱛᱮᱦᱮᱧ ᱵᱚᱸᱜᱟ ᱛᱟᱞᱟᱣ ᱠᱟᱱᱟ, ᱟᱵᱚ ᱫᱷᱩᱲᱤ ᱫᱷᱟᱹᱨᱛᱤ ᱨᱮ ᱵᱟᱹᱱᱩᱭᱟ, ᱚᱱᱟ ᱨᱮᱱ ᱫᱟᱭ ᱫᱚ ᱚᱠᱚᱭ ᱠᱟᱱᱟᱭ, ᱱᱚᱣᱟ ᱦᱚᱸ ᱠᱚᱢᱮᱱᱴ ᱨᱮᱯᱮ ᱞᱟᱹᱭ ᱛᱟᱵᱚᱱᱟ᱾ ᱛᱚ ᱱᱚᱣᱟ ᱯᱷᱩᱞ ᱰᱤᱴᱮᱞᱥ ᱵᱷᱟᱵᱮ ᱵᱟᱲᱟᱭ ᱞᱟᱹᱜᱤᱫ ᱛᱮ ᱟᱨ ᱵᱩᱡᱷᱟᱹᱣ ᱞᱟᱹᱜᱤᱫ ᱛᱮ ᱱᱚᱣᱟ ᱪᱮᱱᱮᱞ ᱨᱮ ᱵᱟᱱᱟ ᱦᱚᱲ ᱛᱟᱦᱮᱱ ᱛᱟᱵᱚᱱ ᱯᱮ, ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱚᱵᱚᱥᱥᱳᱭ ᱡᱚᱲᱟᱜ ᱛᱟᱵᱚᱱ ᱯᱮ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱨᱮ ᱥᱟᱱᱟᱢ ᱠᱚ ᱡᱚᱦᱟᱨ᱾ ᱛᱚ ᱭᱟᱨ ᱜᱟᱛᱮ ᱠᱚ, ᱟᱨᱦᱚᱸ ᱢᱤᱫᱴᱟᱝ ᱱᱟᱣᱟᱱᱟᱜ ᱫᱤᱱ ᱨᱮ ᱱᱟᱣᱟᱱᱟᱜ ᱵᱷᱤᱰᱤᱭᱳ ᱠᱷᱚᱡ ᱟᱯᱮ ᱥᱟᱱᱟᱢ ᱠᱚᱧ ᱥᱟᱹᱜᱩᱱ ᱟᱛᱟᱝ ᱫᱟᱨᱟᱢᱮᱫ ᱯᱮᱭᱟ ᱤᱧᱟᱹᱜ ᱱᱚᱣᱟ ᱵᱷᱩᱡᱽ ᱜᱩᱰᱩ ᱭᱩᱴᱩᱵ ᱪᱮᱱᱮᱞ ᱨᱮ ᱢᱳᱥᱴ welcome ᱢᱮᱱᱟᱜᱼᱟ᱾ ᱛᱚ ᱭᱟᱨ ᱜᱟᱛᱮ ᱠᱚ, ᱡᱟᱹᱥᱛᱤ ᱜᱮ ᱮᱦᱚᱵ ᱢᱟᱲᱟᱝ ᱨᱮ ᱛᱷᱟᱢᱵᱱᱮᱞ, ᱴᱟᱭᱴᱮᱞ ᱟᱨ ᱤᱱᱴᱨᱳ ᱯᱮ ᱧᱮᱞ ᱠᱮᱫᱟ ᱟᱨ ᱥᱩᱱᱫᱚᱨ ᱢᱳᱦᱚᱱ ᱜᱚᱢᱠᱮᱣᱟᱜ ᱠᱟᱛᱷᱟ ᱦᱚᱸ ᱯᱮ ᱟᱸᱡᱚᱢ ᱠᱮᱫᱟ ᱡᱮ ᱚᱠᱟ ᱞᱮᱠᱟ ᱩᱱᱤ ᱥᱟᱞᱚᱢᱤ ᱢᱩᱨᱢᱩ ᱥᱮ ᱩᱱᱤ ᱛᱟᱹᱯᱯᱩ ᱫᱟᱥ ᱮᱠᱥᱯᱳᱡᱽ ᱮᱫ ᱠᱤᱱᱟᱭ᱾ ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱᱟ᱾ ᱡᱟᱦᱟᱸ ᱥᱟᱹᱨᱤ ᱠᱟᱛᱷᱟ ᱠᱟᱱᱟ, ᱚᱱᱟ ᱫᱚ ᱟᱵᱚᱣᱟᱜ ᱪᱮᱱᱮᱞ ᱨᱮᱫᱚ ᱦᱮᱡ ᱛᱮᱦᱚᱸ ᱦᱤᱡᱩᱜ ᱜᱮᱭᱟ᱾ ᱦᱮᱸ ᱜᱟᱛᱮ ᱠᱚ, ᱵᱟᱹᱧ ᱞᱟᱹᱭ ᱠᱟᱜ ᱯᱮᱭᱟ, ᱡᱟᱦᱟᱸ ᱨᱮᱜᱮ ᱛᱚᱯᱟ ᱠᱚᱜᱼᱟ, ᱥᱚᱜᱮ ᱠᱚᱜᱼᱟ, ᱨᱮᱵᱮᱫ ᱠᱚᱜᱼᱟ, ᱡᱟᱦᱟᱸ ᱨᱮᱜᱮ ᱛᱟᱦᱮᱱᱟ, ᱟᱵᱚ ᱥᱩᱴᱩᱡ ᱧᱟᱢ ᱠᱟᱛᱮ, ᱥᱮᱸᱫᱽᱨᱟ ᱧᱟᱢ ᱠᱟᱛᱮ ᱟᱯᱮ ᱠᱚ ᱛᱟᱞᱟᱨᱮᱧ ᱥᱚᱫᱚᱨᱟ᱾ ᱱᱚᱣᱟ ᱜᱮᱛᱤᱧ ᱤᱧᱟᱹᱜ ᱠᱟᱹᱢᱤ᱾ ᱠᱟᱨᱚᱱ ᱭᱩᱴᱩᱵᱟᱨ, ᱨᱤᱯᱳᱨᱴᱟᱨ ᱤᱧ ᱵᱮᱱᱟᱣ ᱠᱟᱱᱟ ᱱᱚᱣᱟ ᱠᱷᱟᱹᱛᱤᱨ ᱛᱮᱜᱮ, ᱡᱟᱦᱟᱸ ᱥᱟᱪᱟᱭ ᱠᱟᱱᱟ, ᱥᱟᱪᱟᱭ ᱥᱮᱸᱫᱽᱨᱟ ᱛᱩᱫ ᱠᱟᱛᱮ ᱟᱯᱮ ᱠᱚ ᱥᱟᱢᱟᱝ ᱨᱮ ᱟᱹᱜᱩ ᱨᱮᱱᱟᱜ ᱠᱟᱹᱢᱤ ᱠᱟᱱ ᱛᱤᱧ ᱜᱮᱭᱟ᱾ ᱛᱚ ᱚᱱᱟᱛᱮ ᱦᱟᱠ ᱵᱮᱱᱟᱜ ᱠᱟᱱᱟ, ᱡᱟᱦᱟᱸ ᱥᱟᱹᱨᱤ ᱠᱟᱛᱷᱟ ᱠᱟᱱᱟ, ᱥᱟᱹᱨᱤ ᱠᱟᱛᱷᱟ ᱵᱟᱲᱟᱭ ᱞᱟᱹᱜᱤᱫ ᱛᱮ ᱥᱮ ᱵᱩᱡᱷᱟᱹᱣ ᱦᱚᱪᱚ ᱯᱮ ᱞᱟᱹᱜᱤᱫ ᱛᱮ᱾ ᱦᱮᱸ ᱜᱟᱛᱮ ᱠᱚ, ᱛᱚ ᱚᱱᱟᱜᱤᱧ ᱢᱮᱱᱟ, ᱟᱹᱰᱤ ᱜᱩᱱᱟᱹᱱᱚᱜ ᱞᱮᱠᱟᱱ ᱠᱟᱛᱷᱟ ᱠᱟᱱᱟ ᱟᱨ ᱟᱹᱰᱤ ᱦᱩᱫᱤᱥᱚᱜ ᱞᱮᱠᱟᱱ ᱠᱟᱛᱷᱟ ᱠᱟᱱᱟ᱾ ᱛᱮᱦᱮᱧ ᱫᱟᱫᱟ ᱥᱮ ᱵᱟᱹᱵᱩ ᱞᱚᱵᱚ ᱦᱟᱸᱥᱫᱟ ᱱᱤᱱᱟᱹᱜ ᱜᱟᱱ ᱟᱵᱚ ᱵᱷᱤᱰᱤᱭᱳ ᱦᱚᱛᱮᱛᱮ ᱟᱭᱢᱟ ᱟᱭᱢᱟ ᱜᱟᱱ ᱠᱟᱛᱷᱟ ᱦᱚᱸᱵᱚᱱ ᱮᱜᱮᱨ ᱟᱠᱟᱫᱮᱭᱟ, ᱨᱩᱦᱮᱫ ᱟᱠᱟᱫᱮᱭᱟ ᱵᱚᱱ, ᱟᱨ ᱩᱱᱤ ᱵᱮᱜᱩᱱᱟᱦ ᱜᱮᱭᱟᱭ, ᱟᱨᱳᱯᱤ ᱵᱟᱝ ᱠᱟᱱᱟ, ᱢᱩᱡᱽᱨᱤᱢᱮ ᱵᱟᱝ ᱠᱟᱱᱟ, ᱮᱱᱛᱮ ᱨᱮᱦᱚᱸ ᱟᱹᱰᱤ ᱟᱭᱢᱟ ᱟᱭᱢᱟ ᱦᱚᱲ ᱱᱚᱝᱠᱟ ᱨᱩᱦᱮᱫ ᱟᱠᱟᱫᱮᱭᱟ ᱵᱚᱱ, ᱮᱜᱮᱨ ᱟᱠᱟᱫᱮᱭᱟ ᱵᱚᱱ᱾ ᱟᱨ ᱟᱭᱟᱜ ᱡᱟᱦᱟᱸ ᱥᱟᱪᱟᱭ ᱠᱟᱱᱟ, ᱥᱟᱪᱟᱭ ᱵᱚᱱ ᱥᱮᱸᱫᱽᱨᱟ ᱧᱟᱢ ᱟᱠᱟᱫᱼᱟ᱾ ᱡᱮᱢᱚᱱ ᱠᱤ ᱡᱟᱦᱟᱸ ᱥᱟᱪᱟᱭ ᱟᱵᱚ ᱫᱤᱥᱚᱢ ᱦᱚᱲ ᱵᱟᱝᱠᱚ ᱵᱟᱲᱟᱭ ᱠᱟᱱ ᱛᱟᱦᱮᱱᱟ, ᱟᱵᱚ ᱵᱟᱝᱵᱚᱱ ᱵᱟᱲᱟᱭ ᱠᱟᱱ ᱛᱟᱦᱮᱱᱟ, ᱚᱱᱟ ᱥᱟᱪᱟᱭ ᱛᱮᱦᱮᱧ ᱞᱚᱵᱚ ᱦᱟᱸᱥᱫᱟᱣᱟᱜ ᱫᱤᱥᱚᱢ ᱦᱚᱲ ᱠᱚ ᱵᱟᱲᱟᱭ ᱫᱟᱲᱮᱭᱟᱫᱟ, ᱥᱮ ᱤᱧ ᱦᱚᱸᱧ ᱵᱟᱲᱟᱭ ᱠᱮᱫᱟ, ᱟᱵᱚ ᱥᱟᱱᱟᱢ ᱠᱚᱵᱚᱱ ᱵᱟᱲᱟᱭ ᱠᱮᱫᱟ᱾ ᱚᱱᱟ ᱥᱟᱪᱟᱭ ᱫᱚ ᱱᱚᱣᱟ ᱠᱟᱱᱟ ᱡᱮ ᱵᱚᱞᱮ ᱞᱚᱵᱚ ᱦᱟᱸᱥᱫᱟ ᱫᱚ ᱵᱟᱝᱢᱟ ᱵᱟᱭ ᱵᱟᱯᱞᱟ ᱟᱠᱟᱱ ᱛᱟᱦᱮᱱᱟ, ᱢᱮᱱᱠᱷᱟᱱ ᱵᱟᱝ, ᱞᱚᱵᱚ ᱦᱟᱸᱥᱫᱟ ᱫᱚ ᱞᱟᱦᱟ ᱠᱷᱚᱡ ᱜᱮ ᱵᱟᱯᱞᱟ ᱜᱮ ᱛᱟᱦᱮᱸ ᱠᱟᱱᱟ᱾ ᱱᱚᱣᱟ ᱯᱨᱚᱢᱟᱱ ᱢᱤᱫᱴᱮᱡ ᱩᱰᱩᱠ ᱮᱱᱟ᱾ ᱱᱚᱣᱟ ᱡᱮᱢᱚᱱ ᱥᱟᱪᱟᱭ ᱠᱟᱱᱟ, ᱴᱷᱤᱠ ᱚᱱᱟ ᱦᱚᱸ ᱥᱟᱪᱟᱭ ᱠᱟᱱᱟ, ᱡᱟᱦᱟᱸ ᱪᱷᱟᱹᱛᱤᱠ ᱡᱟᱹᱛ ᱠᱚᱲᱟ ᱠᱷᱟᱹᱛᱤᱨ ᱛᱮ ᱥᱟᱞᱚᱢᱤ ᱢᱩᱨᱢᱩᱭ ᱵᱚᱸᱜᱟ ᱛᱟᱞᱟᱣ ᱠᱟᱱᱟ᱾ ᱱᱚᱣᱟ ᱦᱚᱸ ᱥᱟᱪᱟᱭ ᱠᱟᱱᱟ᱾ ᱩᱱᱤ ᱦᱟᱸᱥᱫᱟᱣᱟᱜ ᱡᱟᱦᱟᱸ ᱥᱟᱪᱟᱭ ᱟᱵᱚ ᱠᱚ ᱥᱟᱢᱟᱝ ᱨᱮ ᱥᱚᱫᱚᱨ ᱮᱱᱟ, ᱟᱨ ᱚᱱᱟ ᱥᱟᱪᱟᱭ ᱨᱚᱲ ᱞᱟᱹᱜᱤᱫ ᱛᱮ, ᱟᱯᱮ ᱠᱚ ᱥᱟᱢᱟᱝ ᱨᱮ ᱥᱚᱫᱚᱨ ᱞᱟᱹᱜᱤᱫ ᱛᱮ ᱵᱟᱝᱵᱚᱱ ᱵᱚᱛᱚᱨ ᱞᱮᱱᱟ ᱥᱮ ᱵᱟᱝᱵᱚᱱ ᱛᱷᱟᱨ ᱛᱷᱟᱨᱟᱣ ᱞᱮᱱᱟ᱾ ᱛᱚ ᱛᱤᱦᱤᱧ ᱚᱠᱟᱴᱟᱜ ᱨᱮᱦᱚᱸ ᱥᱟᱪᱟᱭ ᱠᱟᱱᱟ, ᱥᱟᱪᱟᱭ ᱧᱮᱞ ᱛᱮᱫᱚ ᱪᱮᱫᱟᱜ ᱵᱚᱱ ᱫᱟᱹᱲᱟ? ᱟᱵᱚ ᱫᱚ ᱥᱟᱪᱟᱭ ᱛᱟᱞᱟ ᱨᱮᱱ ᱦᱚᱲ ᱠᱟᱱᱟ ᱵᱚᱱ᱾ ᱥᱟᱪᱟᱭ ᱠᱟ ᱨᱩᱯ ᱛᱮ ᱟᱵᱚ ᱨᱤᱯᱳᱨᱴᱤᱝ ᱠᱟᱛᱮ ᱥᱮ ᱦᱟᱱᱛᱮ ᱱᱟᱛᱮ ᱠᱷᱚᱱ ᱛᱩᱢᱟᱹᱞ ᱟᱹᱜᱩ ᱠᱟᱛᱮ ᱟᱯᱮ ᱠᱚ ᱥᱟᱢᱟᱝ ᱨᱤᱧ ᱥᱚᱫᱚᱨᱮᱫ ᱠᱟᱱᱟ᱾ ᱜᱟᱛᱮ ᱠᱚ, ᱟᱯᱮᱭᱟᱜ ᱢᱚᱱ ᱨᱮᱱᱟᱜ ᱠᱟᱛᱷᱟ ᱡᱟᱦᱟᱸ ᱠᱟᱱᱟ, ᱠᱚᱢᱮᱱᱴ ᱨᱮ ᱚᱵᱚᱥᱥᱳᱭ ᱯᱮ ᱵᱟᱲᱟᱭ ᱦᱚᱪᱚᱧᱟ᱾ ᱠᱟᱨᱚᱱ ᱪᱮᱫᱟᱜ ᱥᱮ ᱱᱤᱭᱟᱹ ᱥᱚᱢᱚᱭ, ᱱᱤᱭᱟᱹ ᱚᱠᱛᱚ ᱨᱮ ᱟᱵᱚᱨᱮᱱ ᱞᱚᱵᱚ ᱵᱚᱭᱦᱟ ᱟᱹᱰᱤ ᱫᱩᱠ ᱨᱮ ᱢᱮᱱᱟᱭᱟ ᱟᱨ ᱟᱹᱰᱤ ᱛᱮᱫ ᱠᱚᱥᱴᱚ ᱨᱮ ᱢᱮᱱᱟᱭᱟ᱾ ᱠᱟᱨᱚᱱ ᱟᱭᱢᱟ ᱦᱟᱱᱛᱮ ᱱᱟᱛᱮ ᱠᱷᱚᱱ ᱪᱟᱯ ᱮ ᱧᱟᱢᱮᱫ ᱠᱟᱱᱟ᱾ ᱡᱟᱦᱟᱸ ᱞᱮᱠᱟ ᱱᱩᱭ ᱛᱟᱯᱩ ᱫᱟᱥ ᱟᱨ ᱡᱟᱦᱟᱸ ᱟᱵᱚᱨᱮᱱ ᱵᱚᱸᱜᱟ ᱛᱟᱞᱟᱭᱮᱱᱟ ᱢᱟᱹᱭ ᱵᱤᱴᱤ ᱥᱟᱞᱚᱢᱤ ᱢᱩᱨᱢᱩ, ᱱᱩᱠᱤᱱ ᱵᱟᱱᱟ ᱦᱚᱲ ᱢᱤᱞᱮᱛᱮ ᱡᱮᱢᱚᱱ ᱠᱤᱱ ᱵᱞᱮᱠᱢᱮᱞᱮ ᱠᱟᱱ ᱛᱟᱦᱮᱱᱟ᱾ ᱱᱤᱭᱟᱹ ᱚᱠᱛᱚ, ᱱᱤᱭᱟᱹ ᱥᱚᱢᱚᱭ ᱨᱮᱫᱚ ᱱᱟᱦᱟᱜ ᱢᱟᱹᱭ ᱵᱤᱴᱤ ᱫᱚ ᱵᱟᱹᱱᱩᱭᱟ ᱱᱮᱡ, ᱱᱤᱛᱚᱝ ᱫᱚ ᱢᱮᱱᱟᱭᱟ ᱛᱟᱯᱩ ᱫᱟᱥ᱾ ᱛᱟᱯᱩ ᱫᱟᱥ ᱟᱨ ᱥᱟᱞᱚᱢᱤ ᱢᱩᱨᱢᱩ ᱨᱮᱱ ᱯᱷᱮᱢᱮᱞᱤ ᱯᱩᱨᱟ ᱠᱳᱥᱤᱥ ᱠᱚ ᱞᱟᱜᱟᱣ ᱠᱟᱜᱼᱟ, ᱥᱮ ᱤᱥᱟᱹᱭ ᱥᱚᱢᱟᱡᱽ ᱨᱮᱱ ᱡᱟᱦᱟᱸ ᱛᱤᱱᱟᱹᱜ ᱜᱮ ᱦᱚᱲ ᱢᱮᱱᱟᱜ ᱠᱚᱣᱟ, ᱯᱩᱨᱟ ᱠᱳᱥᱤᱥ ᱠᱚ ᱞᱟᱜᱟᱣ ᱠᱟᱜᱼᱟ ᱡᱮ ᱞᱚᱵᱚ ᱦᱟᱸᱥᱫᱟ ᱫᱚ ᱡᱤᱦᱟᱹᱞᱤ ᱦᱩᱭᱩᱜᱼᱟ, ᱮᱨᱮᱥᱴ ᱦᱩᱭᱩᱜᱼᱟ᱾ ᱩᱱᱤ ᱪᱮᱫᱟᱜ ᱪᱮᱛᱟᱱ ᱥᱮᱫ ᱨᱟᱠᱟᱵ ᱟᱠᱟᱱᱟ? ᱩᱱᱤ ᱪᱮᱛᱟᱱᱮ ᱨᱟᱠᱟᱵ ᱠᱟᱱ ᱠᱷᱟᱹᱛᱤᱨ ᱛᱮ ᱱᱩᱠᱩᱣᱟᱜ ᱱᱚᱡᱚᱨ᱾ ᱠᱟᱨᱚᱱ ᱟᱥᱚᱞ ᱠᱷᱤᱞᱟᱲᱤ ᱫᱚ ᱱᱟᱦᱟᱜ ᱞᱚᱵᱚ ᱦᱟᱸᱥᱫᱟ ᱫᱚ ᱵᱟᱝ ᱠᱟᱱᱟᱭ᱾ ᱟᱥᱚᱞ ᱠᱷᱤᱞᱟᱲᱤ, ᱟᱥᱚᱞ ᱢᱩᱡᱽᱨᱤᱢ, ᱟᱥᱚᱞ ᱠᱟᱭᱫᱤ, ᱟᱥᱚᱞ ᱟᱨᱳᱯᱤ ᱩᱱᱤ ᱪᱷᱟᱹᱛᱤᱠ ᱠᱟᱱᱟᱭ᱾ ᱡᱟᱦᱟᱸᱭ ᱪᱷᱟᱹᱛᱤᱠᱟᱜ ᱧᱩᱛᱩᱢᱤᱧ ᱞᱟᱹᱭᱟᱫ ᱯᱮᱭᱟ, ᱛᱟᱯᱩ ᱫᱟᱥ᱾ ᱦᱮᱸ ᱜᱟᱛᱮ ᱠᱚ, ᱩᱱᱤ ᱠᱟᱱ ᱜᱮᱭᱟᱭ ᱟᱥᱞᱤ ᱢᱩᱡᱽᱨᱤᱢ, ᱟᱥᱞᱤ ᱠᱟᱛᱤᱞ᱾ ᱱᱩᱭ ᱡᱟᱦᱟᱸ ᱢᱟᱹᱭ ᱵᱤᱴᱤ ᱟᱵᱚ ᱠᱚ ᱛᱟᱞᱟᱨᱮ ᱱᱤᱛᱚᱝ ᱵᱚᱸᱜᱟ ᱛᱟᱞᱟᱭᱮᱱᱟ, ᱟᱵᱚ ᱫᱷᱩᱲᱤ ᱫᱷᱟᱹᱨᱛᱤ ᱨᱮ ᱱᱤᱭᱟᱹ ᱥᱚᱢᱚᱭ ᱨᱮ ᱡᱟᱦᱟᱸᱭ ᱵᱟᱹᱱᱩᱭᱟ, ᱚᱱᱟ ᱨᱮᱱ ᱥᱚᱢᱯᱩᱨᱱᱚ ᱡᱤᱢᱟᱵᱟᱨᱤ ᱫᱚ ᱩᱱᱤ ᱡᱟᱦᱟᱸᱭ ᱛᱟᱯᱩ ᱫᱟᱥ ᱧᱩᱛᱩᱢᱤᱧ ᱞᱟᱹᱭᱮᱫ ᱛᱟᱭᱟ᱾ ᱦᱮᱸ ᱜᱟᱛᱮ ᱠᱚ, ᱥᱟᱹᱨᱤᱜᱮ ᱟᱹᱰᱤ ᱫᱩᱠ ᱟᱹᱭᱠᱟᱹᱜ ᱠᱟᱱᱟ ᱟᱨ ᱟᱹᱰᱤ ᱛᱮ ᱠᱚᱥᱴᱚ ᱟᱹᱭᱠᱟᱹᱜ ᱠᱟᱱᱟ ᱱᱤᱭᱟᱹ ᱠᱚ ᱠᱟᱛᱷᱟ ᱜᱟᱞᱢᱟᱨᱟᱣ ᱠᱟᱛᱮ ᱟᱨ ᱟᱸᱡᱚᱢ ᱠᱟᱛᱮ᱾ ᱟᱨ ᱟᱹᱰᱤ ᱟᱭᱢᱟ ᱜᱟᱱ ᱱᱚᱝᱠᱟ ᱥᱟᱹᱵᱩᱛ ᱞᱤᱭᱮᱛᱮ ᱟᱵᱚᱨᱮᱱ ᱥᱩᱱᱫᱚᱨ ᱢᱳᱦᱚᱱ ᱜᱚᱢᱠᱮ ᱟᱵᱚ ᱠᱚ ᱥᱟᱢᱟᱝ ᱨᱮ ᱥᱚᱫᱚᱨ ᱟᱠᱟᱱᱟ ᱥᱮ ᱦᱮᱡ ᱟᱠᱟᱱᱟ ᱟᱨᱮ ᱩᱫᱩᱜ ᱟᱠᱟᱫ ᱵᱚᱱᱟ᱾ ᱟᱵᱚ ᱥᱟᱪᱟᱭ ᱵᱟᱲᱟᱭ ᱞᱟᱜᱟᱣ ᱵᱚᱱᱟ ᱜᱟᱛᱮ ᱠᱚ᱾ ᱥᱟᱹᱨᱤ ᱠᱟᱛᱷᱟ ᱪᱮᱫ ᱠᱟᱱᱟ ᱟᱵᱚ ᱵᱟᱲᱟᱭ ᱞᱟᱹᱠᱛᱤ ᱠᱟᱱ ᱛᱟᱵᱚᱱᱟ᱾ ᱟᱵᱚ ᱟᱸᱫᱷᱟ ᱯᱟᱹᱛᱭᱟᱹᱣ ᱨᱮ ᱵᱟᱝ ᱵᱚᱱ ᱛᱟᱦᱮᱱᱟ᱾ ᱟᱨ ᱚᱱᱟ ᱞᱟᱹᱜᱤᱫ ᱛᱮ ᱤᱧ ᱢᱮᱱᱟᱹᱧ ᱛᱟᱵᱚᱱᱟ, ᱡᱟᱦᱟᱱᱟᱜ ᱜᱮ ᱱᱚᱝᱠᱟᱱᱟᱜ ᱥᱟᱹᱨᱤ ᱥᱟᱪᱟᱭ ᱪᱩᱠᱩᱠᱚᱜᱼᱟ, ᱟᱯᱮ ᱠᱚ ᱥᱟᱢᱟᱝ ᱨᱮ ᱥᱚᱫᱚᱨ ᱞᱟᱹᱜᱤᱫ ᱤᱧ ᱠᱩᱨᱩᱢᱩᱴᱩᱭᱟ ᱟᱨ ᱚᱱᱟ ᱥᱟᱪᱟᱭ ᱵᱩᱡᱷᱟᱹᱣ ᱨᱮᱱᱟᱜ ᱠᱩᱨᱩᱢᱩᱴᱩᱭ ᱛᱟᱵᱚᱱ ᱯᱮ᱾ ᱦᱮᱸ ᱜᱟᱛᱮ ᱠᱚ, ᱡᱟᱦᱟᱸ ᱞᱮᱠᱟ ᱥᱩᱱᱫᱚᱨ ᱢᱳᱦᱚᱱ ᱜᱚᱢᱠᱮ ᱞᱟᱹᱭ ᱦᱚᱪᱚ ᱠᱮᱫᱟ ᱡᱮ ᱵᱚᱞᱮ ᱥᱟᱱᱟᱢᱟᱜ ᱴᱟᱠᱟ ᱯᱚᱭᱥᱟ ᱥᱮ ᱡᱟᱦᱟᱱᱟᱜ ᱞᱟᱹᱜᱤᱫ ᱛᱮᱜᱮ ᱱᱩᱭ ᱞᱚᱵᱚ ᱦᱟᱸᱥᱫᱟ ᱥᱮᱫ ᱴᱷᱮᱡ ᱠᱚᱠᱚᱭᱮ ᱪᱟᱞᱟᱜ ᱠᱟᱱ ᱛᱟᱦᱮᱱᱟ ᱟᱨ ᱠᱚᱭ ᱠᱟᱛᱮ ᱩᱫᱷᱟᱹᱨᱤ ᱦᱤᱥᱟᱹᱵ ᱛᱮ ᱮᱢᱟᱭ ᱠᱟᱱ ᱛᱟᱦᱮᱱᱟ ᱟᱨ ᱛᱮ ᱞᱮᱠᱟᱛᱮ ᱱᱟᱦᱟᱜ ᱚᱱᱟ ᱯᱚᱭᱥᱟ ᱫᱚ ᱱᱟᱦᱟᱜ ᱩᱱᱤ ᱛᱟᱯᱩ ᱫᱟᱥ ᱪᱮᱛᱟᱱ ᱨᱮ ᱥᱟᱞᱚᱢᱤ ᱵᱤᱴᱤ ᱫᱚᱭ ᱠᱷᱚᱨᱪᱟᱭᱮᱫ ᱠᱟᱱ ᱛᱟᱦᱮᱱᱟ᱾ ᱵᱩᱡᱷᱟᱹᱣ ᱫᱟᱲᱮᱭᱟᱜ ᱠᱟᱱᱟ ᱯᱮ? ᱟᱨ ᱵᱟᱝᱢᱟ ᱱᱚᱝᱠᱟ ᱵᱟᱲᱟᱭᱚᱜ ᱠᱟᱱᱟ, ᱟᱨᱦᱚᱸ ᱥᱩᱱᱫᱚᱨ ᱢᱳᱦᱚᱱ ᱜᱚᱢᱠᱮ ᱜᱮ ᱚᱱᱠᱟᱭᱮᱫ ᱠᱟᱱᱟ ᱡᱮ ᱵᱚᱞᱮ ᱜᱟᱹᱰᱤ ᱠᱚ, ᱵᱟᱭᱤᱠ ᱠᱚ ᱥᱟᱱᱟᱢ ᱟᱭᱟᱜ ᱫᱚ ᱵᱟᱝ ᱠᱟᱱᱟ᱾ ᱴᱷᱤᱠ ᱜᱮᱭᱟ, ᱟᱭᱟᱜ ᱫᱚ ᱵᱟᱝ ᱠᱟᱱᱟ, ᱟᱡ ᱨᱮᱱ ᱵᱚᱭᱯᱷᱨᱮᱱᱰ ᱟᱜ ᱧᱩᱛᱩᱢ ᱨᱮ ᱚᱱᱟ ᱠᱚ ᱜᱟᱹᱰᱤ ᱫᱚ ᱢᱮᱱᱟᱜᱼᱟ, ᱥᱮ ᱟᱡ ᱪᱟᱞᱟᱣ ᱵᱟᱠᱷᱨᱟ ᱛᱮᱠᱚ ᱮᱢᱟᱣᱟᱫᱮ ᱛᱟᱦᱮᱱᱟ᱾ ᱛᱚ ᱱᱩᱭ ᱫᱚ ᱦᱟᱱᱛᱮ ᱱᱟᱛᱮ ᱠᱷᱚᱱ ᱡᱟᱵ ᱯᱮᱥᱟᱨᱮ ᱧᱟᱢ ᱠᱮᱫᱟ, ᱯᱮ ᱯᱮ ᱜᱚᱴᱮᱡ ᱵᱚᱭᱯᱷᱨᱮᱱᱰ ᱡᱟᱵ ᱢᱮᱱᱟᱜ ᱠᱚ ᱛᱟᱭᱟ, ᱵᱟᱝᱢᱟ ᱱᱚᱝᱠᱟ ᱵᱟᱲᱟᱭᱚᱜ ᱠᱟᱱᱟ, ᱱᱟᱦᱟᱜ ᱤᱧ ᱫᱚ ᱵᱟᱹᱧ ᱢᱮᱱᱫᱟ, ᱱᱟᱦᱟᱜ ᱢᱮᱱᱚᱜ ᱠᱟᱱᱟ ᱟᱨ ᱟᱸᱡᱚᱢᱚᱜ ᱠᱟᱱᱟ, ᱟᱨ ᱟᱭᱢᱟ ᱡᱟᱭᱜᱟ ᱠᱷᱚᱱ ᱱᱚᱝᱠᱟ ᱨᱤᱯᱳᱨᱴ ᱦᱮᱡ ᱟᱹᱧ ᱠᱟᱱᱟ᱾ ᱯᱮ ᱯᱮ ᱜᱚᱴᱮᱱ ᱡᱟᱦᱟᱸᱭ ᱡᱟᱶᱟᱭ ᱠᱚᱲᱟ, ᱡᱟᱶᱟᱭ ᱠᱚᱲᱟ ᱫᱚ ᱢᱤᱫᱴᱟᱝ ᱜᱮ, ᱵᱚᱭᱯᱷᱨᱮᱱᱰ ᱠᱤᱱ ᱛᱟᱦᱮᱸ ᱠᱟᱱᱟ ᱵᱟᱨᱭᱟ, ᱴᱷᱤᱠ ᱜᱮᱭᱟ, ᱱᱚᱝᱠᱟ ᱵᱟᱲᱟᱭᱚᱜ ᱠᱟᱱᱟ᱾ ᱡᱮ ᱵᱚᱞᱮ ᱡᱟᱦᱟᱸᱭ ᱪᱷᱟᱹᱛᱤᱠ ᱠᱟᱱᱟᱭ ᱩᱱᱤ ᱫᱚ ᱱᱟᱦᱟᱜ ᱡᱟᱶᱟᱭ ᱠᱚᱲᱟᱭ ᱛᱟᱦᱮᱸ ᱠᱟᱱ ᱛᱟᱭᱟ, ᱤᱱᱟᱹ ᱛᱟᱭᱚᱢ ᱠᱤᱱ ᱪᱷᱟᱯᱟᱰᱟ ᱞᱮᱱᱟ ᱠᱤᱱ, ᱪᱷᱤᱸᱰᱟᱹᱣ ᱞᱮᱱᱟ ᱠᱤᱱ, ᱪᱷᱤᱸᱰᱟᱹᱣ ᱛᱟᱭᱚᱢ ᱩᱲᱤᱥᱥᱟ ᱨᱮᱱ ᱠᱚᱲᱟ ᱥᱟᱶᱛᱮ ᱜᱟᱛᱮ ᱛᱟᱦᱮᱸ ᱠᱟᱱᱟ, ᱤᱱᱟᱹ ᱛᱟᱭᱚᱢ ᱞᱚᱵᱚ ᱥᱟᱶᱛᱮ, ᱤᱱᱟᱹ ᱯᱮᱭᱟ, ᱦᱟᱞ ᱯᱷᱤᱞᱦᱟᱞ ᱨᱮ ᱯᱮᱭᱟ ᱠᱚ ᱧᱮᱞᱚᱜ ᱠᱟᱱᱟ, ᱟᱨ ᱛᱤᱱᱟᱹᱜ ᱡᱮ ᱠᱚ ᱛᱟᱦᱮᱸ ᱠᱟᱱᱟ ᱚᱱᱟ ᱫᱚ ᱵᱟᱝᱵᱚᱱ ᱢᱮᱱ ᱫᱟᱲᱮᱭᱟᱜ ᱠᱟᱱᱟ, ᱴᱷᱤᱠ ᱜᱮᱭᱟ᱾ ᱛᱚᱵᱮ ᱱᱚᱝᱠᱟ ᱠᱟᱛᱷᱟ ᱟᱸᱡᱚᱢ ᱧᱟᱢᱚᱜ ᱠᱟᱱᱟ, ᱟᱭᱢᱟ ᱟᱭᱢᱟ ᱦᱚᱲ ᱱᱚᱝᱠᱟ ᱠᱚ ᱨᱚᱲᱮᱫ ᱠᱟᱱᱟ, ᱛᱮ ᱤᱧ ᱦᱚᱸᱧ ᱵᱟᱲᱟᱭ ᱦᱚᱪᱚ ᱠᱟᱯᱮ ᱠᱟᱱᱟ ᱱᱚᱣᱟ ᱫᱚ ᱱᱚᱝᱠᱟ ᱠᱟᱱᱟ, ᱦᱮᱸ ᱥᱮ ᱵᱟᱝ? ᱛᱚ ᱱᱚᱣᱟ ᱥᱟᱪᱟᱭ ᱡᱟᱦᱟᱸ ᱠᱟᱱᱟ ᱱᱩᱠᱤᱱᱟᱜ, ᱛᱟᱯᱩ ᱫᱟᱥᱟᱜ, ᱥᱚᱞᱚᱢᱤ ᱢᱩᱨᱢᱩᱣᱟᱜ ᱟᱨ ᱞᱚᱵᱚ ᱦᱟᱸᱥᱫᱟᱣᱟᱜ ᱡᱟᱦᱟᱸ ᱠᱟᱹᱦᱱᱤ, ᱡᱟᱦᱟᱸ ᱠᱟᱛᱷᱟᱭ ᱞᱟᱹᱭ ᱠᱮᱫᱟ, ᱠᱟᱹᱦᱱᱤ ᱫᱚ ᱵᱟᱝᱟ ᱱᱟᱦᱟᱜ, ᱥᱟᱪᱪᱟ ᱜᱷᱚᱴᱚᱱᱟ ᱡᱟᱦᱟᱸ ᱠᱟᱱᱟ, ᱥᱩᱱᱫᱚᱨ ᱢᱳᱦᱚᱱ ᱜᱚᱢᱠᱮ ᱟᱵᱚ ᱠᱚ ᱛᱟᱞᱟᱨᱮ ᱥᱚᱫᱚᱨ ᱟᱠᱟᱫᱼᱟ ᱟᱨᱮ ᱩᱫᱩᱜ ᱟᱠᱟᱣᱟᱫ ᱵᱚᱱᱟ᱾ ᱟᱨ ᱱᱚᱣᱟ ᱵᱩᱡᱷᱟᱹᱣ ᱞᱟᱜᱟᱣ ᱵᱚᱱᱟ, ᱵᱩᱡᱷᱟᱹᱣ ᱡᱟᱹᱨᱩᱲ ᱟᱵᱚᱱᱟ, ᱠᱟᱨᱚᱱ ᱟᱵᱚ ᱫᱚ ᱟᱸᱫᱷᱟ ᱯᱟᱹᱛᱭᱟᱹᱣ ᱨᱮᱫᱚ ᱡᱟᱛᱮ ᱵᱟᱝᱵᱚᱱ ᱛᱟᱦᱮᱱ᱾ ᱦᱮᱸ ᱜᱟᱛᱮ ᱠᱚ, ᱪᱚᱞᱚ ᱮᱱᱠᱷᱟᱱ ᱜᱟᱛᱮ ᱠᱚ, ᱚᱱᱟ ᱥᱩᱱᱫᱚᱨ ᱢᱳᱦᱚᱱ ᱜᱚᱢᱠᱮ ᱡᱟᱦᱟᱸ ᱟᱵᱚ ᱢᱤᱫᱴᱮᱡ ᱥᱟᱹᱵᱩᱛ ᱠᱮ ᱛᱟᱨᱯᱚᱨ ᱵᱷᱤᱰᱤᱭᱳ ᱵᱮᱱᱟᱣ ᱠᱟᱛᱮ ᱟᱹᱜᱩ ᱟᱠᱟᱫ ᱵᱚᱱᱟ, ᱫᱮᱠᱷᱟᱣ ᱟᱠᱟᱫ ᱵᱚᱱᱟᱭ, ᱚᱱᱟ ᱯᱟᱹᱦᱤᱞ ᱵᱚᱱ ᱧᱮᱞ ᱯᱟᱦᱞᱟ, ᱛᱟᱨᱯᱚᱨ ᱱᱟᱜ ᱵᱚᱱ ᱠᱟᱛᱷᱟᱜ ᱠᱟᱱᱟ᱾ ᱥᱟᱞᱚᱱᱤ ᱞᱚᱵᱚ ᱦᱟᱸᱥᱫᱟ ᱮ ᱠᱚᱭᱮᱭᱟ ᱯᱩᱭᱥᱟᱹ ᱟᱨ ᱛᱚᱯᱩ ᱫᱟᱥᱮ ᱵᱷᱮᱡᱟ ᱟᱭᱟ᱾ ᱮᱱᱠᱷᱟᱱ ᱪᱮᱫ ᱯᱚᱨᱚᱜᱚᱜ ᱠᱟᱱᱟ? ᱱᱚᱝᱠᱟᱧ ᱵᱩᱡᱷᱟᱹᱣᱮᱫᱼᱟ, ᱟᱯᱮ ᱪᱮᱫ ᱞᱮᱠᱟ ᱯᱮ ᱵᱩᱡᱷᱟᱹᱣᱮᱫᱼᱟ? ᱥᱟᱞᱚᱱᱤ ᱟᱨ ᱱᱩᱭ ᱟᱡᱤᱡ ᱞᱚᱵᱷᱚᱨ ᱛᱚᱯᱩ ᱫᱟᱥ ᱢᱮᱥᱟ ᱠᱟᱛᱮ ᱱᱩᱭ ᱫᱚᱠᱤᱱ ᱵᱞᱟᱠᱢᱮᱞᱮ ᱠᱟᱱ ᱛᱟᱦᱮᱸᱫ᱾ ᱱᱚᱣᱟ ᱫᱚᱭ ᱜᱤᱯᱷᱴ ᱟᱠᱟᱣᱟᱫᱮᱭᱟ ᱩᱱᱤ ᱛᱚᱯᱩ ᱫᱟᱥ, ᱪᱷᱟᱹᱛᱤᱠ ᱟᱡᱤᱡ ᱞᱚᱵᱷᱚᱨ ᱢᱮᱱᱛᱮ ᱡᱟᱦᱟᱸᱭ ᱠᱚ ᱢᱮᱱᱟ, ᱦᱮᱸ ᱥᱮ? ᱟᱫᱚ ᱱᱚᱰᱮ ᱧᱮᱞ ᱯᱮ, ᱥᱟᱞᱚᱱᱤ ᱚᱱᱟ ᱜᱟᱹᱰᱤ ᱪᱮᱛᱟᱱ ᱢᱚᱞᱚᱝ ᱨᱮᱫᱚ ᱵᱟᱝ ᱚᱞ ᱟᱠᱟᱱᱟ, ᱧᱮᱞ ᱯᱮ ᱚᱱᱮ ᱛᱚᱨᱟ᱾ ᱵᱟᱝ ᱚᱞ ᱟᱠᱟᱱᱟ, ᱯᱟᱹᱪᱷᱞᱟᱹ ᱨᱮ ᱫᱮᱡ ᱟᱠᱟᱫᱮᱭᱟ, ᱩᱱᱤ ᱛᱚᱯᱩ ᱫᱟᱥᱮ ᱞᱟᱲᱟᱣ ᱟᱠᱟᱫ, ᱦᱮᱸ, ᱱᱚᱣᱟ ᱜᱟᱹᱰᱤ ᱜᱮ ᱜᱤᱯᱷᱴ ᱟᱠᱟᱫᱮᱭᱟᱭ, ᱤᱭᱟᱹ ᱠᱮᱫᱚ, ᱚᱠᱚᱭ ᱠᱮ ᱢᱟᱥᱮ? ᱥᱟᱞᱚᱱᱤ ᱠᱮ᱾ ᱮᱱᱠᱷᱟᱱ ᱩᱱᱟᱹᱜ ᱰᱷᱮᱨ ᱰᱷᱮᱨ ᱜᱟᱹᱰᱤ ᱜᱤᱯᱷᱴ ᱮ ᱠᱟᱱᱟᱭ, ᱮᱱᱠᱷᱟᱱ ᱟᱯᱮ ᱪᱮᱫ ᱠᱟᱨᱚᱱ ᱦᱩᱭ ᱠᱚᱜᱼᱟ? ᱱᱩᱭ ᱫᱚ ᱠᱚᱲᱟ ᱫᱚ ᱮᱱᱠᱷᱟᱱ ᱪᱤᱞᱤ ᱠᱟᱱᱟ? ᱞᱚᱵᱚ ᱦᱟᱸᱥᱫᱟ ᱢᱟ ᱡᱚᱛᱚ ᱵᱚᱱ ᱧᱮᱞ ᱠᱟᱱᱟ᱾ ᱛᱚ ᱚᱱᱛᱮ ᱦᱚᱸ ᱟᱸᱡᱚᱢ ᱫᱚᱨᱠᱟᱨ ᱥᱮ᱾ ᱛᱤᱱᱟᱹᱜ ᱥᱟᱹᱨᱤ ᱠᱷᱟᱹᱞᱤ ᱠᱟᱱ ᱥᱟᱹᱨᱤ ᱜᱮ ᱠᱟᱱᱟ, ᱞᱚᱵᱚ ᱢᱟ ᱫᱩᱥᱤ ᱠᱟᱱᱟ᱾ ᱫᱩᱥᱤ ᱠᱷᱟᱱ ᱢᱟᱠᱚ ᱯᱷᱟᱸᱥᱤ ᱠᱚ ᱟᱠᱟᱭ ᱢᱟ᱾ ᱦᱚᱸ ᱫᱚᱨᱠᱟᱨ ᱚᱱᱟ ᱦᱚᱸ ᱠᱟᱱ ᱜᱮᱭᱟ᱾ ᱟᱨ ᱢᱤᱫᱴᱟᱝ ᱞᱟᱹᱭ ᱟᱯᱮ ᱠᱟᱱ ᱛᱟᱵᱚᱱᱟ, ᱵᱟᱭᱤᱠ ᱧᱮᱞ ᱯᱮ, ᱦᱮᱞᱟ, ᱚᱱᱟ ᱧᱮᱞ ᱛᱟᱵᱚᱱ ᱯᱮ, ᱦᱮᱸ, ᱱᱚᱣᱟ ᱧᱮᱞ ᱛᱟᱵᱚᱱ ᱯᱮ᱾ ᱩᱱᱤ ᱱᱚᱣᱟᱛᱮ ᱧᱟᱭ, ᱦᱮᱸ, ᱱᱚᱣᱟ ᱫᱚᱭ ᱜᱤᱯᱷᱴ ᱟᱠᱟᱣᱫᱮᱭᱟ ᱩᱱᱤ ᱛᱚᱯᱩ ᱫᱟᱥ, ᱟᱡᱤᱡ ᱞᱚᱵᱷᱚᱨ ᱢᱮᱱᱛᱮ ᱡᱟᱦᱟᱸᱭ ᱠᱚ ᱢᱮᱱᱟ, ᱦᱮᱸ ᱥᱮ᱾ ᱤᱱᱟᱹ ᱛᱟᱭᱚᱢ ᱟᱨ ᱢᱤᱫᱴᱟᱝ ᱤᱧ ᱩᱫᱩᱜ ᱛᱟᱵᱚᱱᱟ᱾ ᱫᱚᱨᱠᱟᱨ ᱠᱟᱱᱟ, ᱚᱱᱟ ᱵᱟᱭᱤᱠ ᱠᱟᱛᱷᱟᱧ ᱢᱮᱛᱟᱫ ᱯᱮ ᱠᱮᱫ ᱫᱚ, ᱚᱱᱟ ᱵᱟᱭᱤᱠ ᱠᱟᱛᱷᱟ᱾ ᱱᱚᱰᱮ ᱫᱚ ᱪᱮᱛᱟᱱ ᱨᱮ ᱧᱮᱞ ᱯᱮ, ᱜᱟᱹᱰᱤ ᱨᱮᱭᱟᱜ ᱢᱚᱞᱚᱝ ᱨᱮ ᱥᱚᱞᱚᱱᱤ ᱢᱮᱱᱛᱮ ᱚᱞ ᱟᱠᱟᱱᱟ, ᱦᱟᱯᱮ ᱨᱤᱯᱷᱞᱮᱠᱥᱚᱜ ᱠᱟᱱᱟ᱾ ᱚᱱᱮ ᱥᱚᱞᱚᱱᱤ ᱢᱮᱱᱛᱮ ᱚᱞ ᱟᱠᱟᱱᱟ, ᱦᱮᱸ᱾ ᱵᱷᱟᱹᱜᱤ ᱥᱟᱺᱦᱤᱡ ᱫᱚ ᱱᱟᱦᱟᱜ ᱯᱮ, ᱱᱚᱣᱟ ᱜᱟᱹᱰᱤ ᱱᱚᱢᱵᱚᱨ ᱚᱞ ᱟᱠᱟᱱᱟ ᱱᱟᱦᱟᱜ KA00KM 1880᱾ ᱚᱱᱟ ᱱᱟᱦᱟᱜ ᱱᱚᱣᱟ ᱜᱟᱹᱰᱤ ᱱᱚᱢᱵᱚᱨ ᱫᱚ ᱚᱱᱟ ᱠᱟᱱ ᱛᱟᱭᱟ, ᱦᱮᱸ ᱪᱮ? ᱟᱪᱪᱷᱟ, ᱱᱚᱣᱟ ᱫᱚ ᱥᱟᱞᱚᱱᱤ ᱱᱚᱣᱟ ᱜᱟᱹᱰᱤ ᱞᱟᱲᱟᱣᱟᱭ, ᱰᱨᱟᱭᱵᱷᱤᱝ ᱟᱭ, ᱦᱮᱸ ᱪᱮ? ᱴᱷᱤᱠ ᱜᱮᱭᱟ᱾ ᱡᱟᱦᱟᱸ ᱡᱚᱦᱚᱜ ᱟᱹᱣᱨᱤ ᱜᱤᱯᱷᱴ ᱟᱭᱟᱭ, ᱩᱱᱤ ᱠᱚᱲᱟ ᱜᱟᱹᱰᱤ ᱠᱟᱱᱟ ᱱᱚᱣᱟ ᱢᱟ, ᱩᱱᱤ ᱠᱚᱲᱟ ᱡᱮᱛᱮ ᱵᱮᱲᱮ ᱞᱟᱲᱟᱣᱮᱫᱼᱟᱭ, ᱱᱩᱜᱼᱱᱩᱭ ᱠᱚᱲᱟ ᱠᱟᱱᱟᱭ ᱱᱟᱦᱟᱜ, ᱩᱱᱤ ᱫᱚ ᱵᱟᱹᱱᱩᱜ, ᱱᱩᱭ ᱠᱟᱱᱟᱭ, ᱦᱮᱸ ᱪᱮ? ᱱᱩᱭ ᱠᱚᱲᱟ ᱠᱟᱱᱟᱭ, ᱧᱮᱞ ᱴᱷᱤᱠᱟᱭ ᱯᱮ, ᱱᱩᱭ ᱛᱚᱯᱩ ᱫᱟᱥ ᱛᱟᱭ ᱧᱩᱛᱩᱢ ᱛᱟᱭ, ᱦᱮᱸ? ᱟᱯᱮ ᱟᱞᱚᱢ ᱴᱷᱤᱠ ᱴᱷᱤᱠᱟ, ᱛᱚᱯᱩ ᱫᱟᱥ ᱛᱟᱭ ᱧᱩᱛᱩᱢ ᱠᱟᱱᱟ, ᱦᱮᱸ? ᱤᱱᱟᱹ ᱛᱟᱭᱚᱢ ᱫᱚ ᱫᱮᱠᱷᱟᱣ ᱟᱯᱮ ᱠᱟᱱ ᱛᱟᱵᱚᱱᱟᱹᱧ ᱚᱠᱟ ᱜᱟᱹᱰᱤ ᱛᱮ ᱰᱨᱟᱭᱵᱷᱤᱝ, ᱚᱠᱟ ᱜᱟᱹᱰᱤ ᱠᱟᱱ ᱛᱟᱦᱮᱸᱫ ᱱᱚᱣᱟ ᱫᱚ᱾ ᱱᱚᱰᱮ ᱧᱮᱞ ᱯᱮ, ᱥᱟᱞᱚᱱᱤ ᱚᱱᱟ ᱜᱟᱹᱰᱤ ᱪᱮᱛᱟᱱ ᱢᱚᱞᱚᱝ ᱨᱮᱫᱚ ᱵᱟᱝ ᱚᱞ ᱟᱠᱟᱱᱟ, ᱧᱮᱞ ᱯᱮ ᱚᱱᱮ ᱛᱚᱨᱟ ᱵᱟᱝ ᱚᱞ ᱟᱠᱟᱱᱟ᱾ ᱯᱟᱹᱪᱷᱞᱟᱹ ᱨᱮ ᱫᱮᱡ ᱟᱠᱟᱫᱮᱭᱟ, ᱩᱱᱤ ᱛᱚᱯᱩ ᱫᱟᱥᱮ ᱞᱟᱲᱟᱣ ᱟᱠᱟᱫ, ᱦᱮᱸ᱾ ᱱᱚᱣᱟ ᱜᱟᱹᱰᱤ ᱜᱮ ᱜᱤᱯᱷᱴ ᱟᱠᱟᱫᱮᱭᱟᱭ ᱤᱭᱟᱹ ᱠᱮ ᱫᱚ, ᱚᱠᱚᱭ ᱠᱮ ᱢᱟᱥᱮ? ᱥᱟᱞᱚᱱᱤ ᱠᱮ᱾ ᱮᱱᱠᱷᱟᱱ ᱩᱱᱟᱹᱜ ᱰᱷᱮᱨ ᱰᱷᱮᱨ ᱜᱟᱹᱰᱤ ᱜᱤᱯᱷᱴ ᱮ ᱠᱟᱱᱟᱭ, ᱮᱱᱠᱷᱟᱱ ᱟᱯᱮ ᱪᱮᱫ ᱠᱟᱨᱚᱱ ᱦᱩᱭ ᱠᱚᱜᱼᱟ? ᱱᱩᱭ ᱫᱚ ᱠᱚᱲᱟ ᱫᱚ ᱮᱱᱠᱷᱟᱱ ᱪᱤᱞᱤ ᱠᱟᱱᱟ? ᱦᱩᱭᱱᱟ, ᱟᱹᱰᱤᱜᱟᱱ ᱵᱷᱤᱛᱨᱤ ᱠᱟᱛᱷᱟ, ᱟᱹᱰᱤ ᱞᱮᱠᱟᱱᱟᱜ ᱯᱷᱳᱴᱳ ᱛᱟᱹᱠᱤᱱ ᱢᱮᱱᱟᱜᱼᱟ᱾ ᱛᱚ ᱱᱤᱱᱟᱹᱜ ᱵᱟᱲᱟᱭ ᱫᱚᱦᱚ ᱠᱟᱜ ᱯᱮ᱾ ᱟᱨ ᱢᱤᱫᱴᱟᱝ ᱠᱟᱛᱷᱟ, ᱞᱚᱵᱚ ᱫᱟᱥ ᱴᱷᱮᱱ, ᱥᱚᱨᱤ, ᱞᱚᱵᱚ ᱦᱟᱸᱥᱫᱟ ᱴᱷᱮᱱ ᱠᱷᱚᱱᱟᱜ 4 ᱢᱟᱥ ᱨᱮ 2.5 ᱞᱚᱠᱷᱚ ᱴᱟᱠᱟ ᱥᱟᱞᱚᱱᱤ ᱤᱫᱤ ᱟᱠᱟᱫ, ᱢᱟᱱᱮ ᱠᱚᱭ ᱟᱠᱟᱫᱮᱭᱟᱭ, ᱤᱫᱤ ᱟᱠᱟᱫᱟᱭ᱾ ᱟᱨ ᱚᱱᱟ ᱴᱟᱠᱟ ᱫᱚ ᱱᱩᱭ ᱜᱮ ᱱᱟᱦᱟᱜ, ᱱᱩᱭ ᱛᱚᱯᱯᱩ ᱫᱟᱥ ᱴᱷᱮᱱᱮ ᱟᱠᱟᱫᱼᱟ, ᱦᱟᱛᱟᱣ ᱟᱫᱮᱭᱟᱭ᱾ ᱮᱱᱠᱷᱟᱱ ᱪᱮᱫ ᱵᱚᱱ ᱵᱩᱡᱷᱟᱹᱣᱟ ᱚᱸᱰᱮ ᱠᱷᱚᱱᱟᱜ? ᱛᱚᱯᱯᱩ ᱫᱟᱥ ᱥᱮ, ᱥᱚᱨᱤ, ᱥᱟᱞᱚᱱᱤ ᱞᱚᱵᱚ ᱦᱟᱸᱥᱫᱟ ᱮ ᱠᱚᱭᱮᱭᱟ ᱯᱩᱭᱥᱟᱹ ᱟᱨ ᱛᱚᱯᱯᱩ ᱫᱟᱥ ᱮ ᱵᱷᱮᱡᱟ ᱟᱭᱟ᱾ ᱮᱱᱠᱷᱟᱱ ᱪᱮᱫ ᱯᱚᱨᱚᱜᱚᱜ ᱠᱟᱱᱟ? ᱱᱚᱝᱠᱟᱧ ᱵᱩᱡᱷᱟᱹᱣᱮᱫᱼᱟ, ᱟᱯᱮ ᱪᱮᱫ ᱞᱮᱠᱟ ᱯᱮ ᱵᱩᱡᱷᱟᱹᱣᱮᱫᱼᱟ? ᱥᱟᱞᱚᱱᱤ ᱟᱨ ᱱᱩᱭ ᱟᱡᱤᱡ ᱞᱚᱵᱷᱚᱨ ᱛᱚᱯᱯᱩ ᱫᱟᱥ ᱢᱮᱥᱟ ᱠᱟᱛᱮ ᱱᱩᱭ ᱫᱚᱠᱤᱱ ᱵᱞᱟᱠᱢᱮᱞᱮ ᱠᱟᱱ ᱛᱟᱦᱮᱸᱫ, ᱱᱩᱭ ᱞᱚᱵᱚ ᱦᱟᱸᱥᱫᱟ ᱫᱚᱠᱤᱱ ᱵᱞᱟᱠᱢᱮᱞᱮ ᱠᱟᱱ ᱛᱟᱦᱮᱸᱫ, ᱚᱱᱠᱟ ᱵᱩᱡᱷᱟᱹᱜ ᱠᱟᱱᱟ᱾ ᱱᱚᱣᱟ ᱠᱟᱛᱷᱟ ᱜᱮ ᱥᱟᱞᱚᱱᱤ ᱠᱩᱞᱤ ᱠᱮᱫᱮᱭᱟᱭ, ᱱᱩᱭ ᱫᱚᱭ ᱚᱠᱚᱭ ᱠᱟᱱᱟᱭ, ᱪᱤᱞᱤ ᱠᱟᱱᱟᱭ, ᱟᱡᱟᱜ ᱵᱩᱜᱤᱭᱟᱜ ᱵᱟᱹᱲᱤᱡᱟᱜ ᱮ ᱠᱩᱞᱤᱭᱮ ᱠᱟᱱᱟ᱾ ᱱᱚᱣᱟ ᱠᱟᱛᱷᱟ ᱠᱷᱟᱹᱛᱤᱨ ᱛᱮᱜᱮ ᱱᱟᱦᱟᱜ ᱠᱤᱱ ᱱᱮᱭᱟᱣ ᱮᱱᱟ᱾ ᱟᱢ ᱫᱚᱢ ᱡᱟᱶᱟᱭ ᱠᱟᱱᱟ ᱪᱮᱞᱮᱱ ᱠᱚ ᱞᱟᱹᱭᱮᱜᱼᱟ, ᱥᱟᱹᱨᱤ ᱪᱮ ᱠᱷᱟᱹᱞᱤ? ᱱᱚᱣᱟ ᱠᱟᱛᱷᱟ ᱠᱩᱞᱤᱭᱮ ᱠᱟᱱ ᱠᱷᱟᱹᱛᱤᱨ, ᱚᱱᱟ ᱠᱷᱟᱹᱛᱤᱨ ᱠᱤᱱ ᱱᱮᱭᱟᱣ ᱟᱠᱟᱱᱟ᱾ ᱱᱚᱰᱮ ᱠᱷᱚᱱ ᱰᱤᱥᱯᱩᱴ ᱩᱰᱩᱠ ᱟᱠᱟᱱᱟ᱾ ᱴᱷᱤᱠ ᱜᱮᱭᱟ, ᱟᱫᱚ ᱤᱧ ᱢᱟ ᱱᱚᱝᱠᱟᱧ ᱥᱚᱫᱚᱨᱮᱫ ᱛᱟᱵᱚᱱᱟ, ᱱᱚᱣᱟ ᱥᱚᱫᱚᱨ ᱛᱮᱦᱚᱸ ᱛᱟᱨᱟ ᱠᱚᱫᱚ ᱵᱟᱠᱚ ᱥᱟᱦᱟᱣ ᱫᱟᱲᱮᱭᱟᱜ ᱠᱟᱱᱟ᱾ ᱤᱧ ᱫᱚ ᱟᱯᱮᱧ ᱜᱚᱲᱚ ᱟᱯᱮ ᱠᱟᱱᱟ, ᱡᱟᱦᱟᱸᱭ ᱠᱚᱯᱮ ᱠᱚᱢᱮᱱᱴ, ᱟᱯᱮ ᱠᱚᱧ ᱜᱚᱲᱚ ᱟᱯᱮ ᱠᱟᱱᱟ, ᱛᱟᱠᱤ ᱩᱱᱠᱩ ᱢᱟ ᱵᱟᱠᱚ ᱥᱚᱫᱚᱨ ᱫᱟᱲᱮᱭᱟᱜ ᱠᱟᱱᱟ, ᱤᱧᱤᱧ ᱧᱟᱢ ᱛᱩᱫᱮᱜᱼᱟ, ᱡᱟᱦᱟᱸ ᱠᱷᱚᱱ ᱜᱤᱧ ᱥᱚᱫᱚᱨ ᱟᱯᱮ ᱠᱟᱱ ᱛᱟᱵᱚᱱᱟ ᱱᱚᱣᱟ ᱛᱚᱛᱛᱷᱚ ᱠᱚ᱾ ᱟᱵᱚ ᱵᱤᱪᱟᱹᱨ ᱛᱟᱵᱚᱱ ᱯᱮ, ᱡᱟᱦᱟᱸᱭᱟᱜ ᱜᱮ ᱵᱷᱩᱞ ᱠᱚ᱾ ᱟᱫᱚ ᱤᱧ ᱯᱮ ᱮᱜᱮᱨᱤᱧ ᱠᱟᱱᱟ, ᱢᱟ ᱮᱜᱮᱨᱤᱧ ᱯᱮ, ᱛᱤᱱᱟᱹᱜ ᱯᱮ ᱮᱜᱮᱨ ᱫᱟᱲᱮᱭᱟᱹᱧ ᱠᱟᱱᱟ, ᱦᱟᱱᱟ ᱱᱟᱣᱟ ᱯᱮ ᱨᱚᱲᱮᱜᱼᱟ, ᱦᱟᱱᱟ ᱱᱟᱣᱟ ᱯᱮ ᱠᱚᱢᱮᱱᱴᱮᱜᱼᱟ, ᱠᱚᱢᱮᱱᱴ ᱯᱮ, ᱤᱧᱟᱹᱜ ᱪᱮᱫ ᱯᱷᱚᱨᱚᱠ ᱦᱚᱸ ᱵᱟᱭ ᱯᱟᱲᱟᱜᱼᱟ᱾ ᱤᱠᱷᱟᱹᱱ ᱮᱱᱛᱮ ᱨᱮᱦᱚᱸ ᱜᱮ ᱥᱟᱞᱚᱱᱤᱭᱟᱜ ᱵᱟᱨᱮᱛᱮ ᱡᱟᱦᱟᱸᱧ ᱧᱟᱢᱟ, ᱛᱟᱦᱟᱧ ᱥᱚᱫᱚᱨᱟ᱾ ᱡᱟᱦᱟᱸ ᱜᱮᱵᱚᱱ ᱨᱟᱹᱜᱤᱜ ᱠᱟᱱ, ᱥᱟᱞᱚᱱᱤ ᱵᱚᱱ ᱟᱹᱲᱤᱥᱟᱭ ᱠᱟᱱ ᱠᱤ ᱵᱟᱝ ᱞᱚᱵᱚ ᱵᱚᱱ ᱟᱹᱲᱤᱥᱟᱭ ᱠᱟᱱ, ᱵᱟᱲᱟᱭ ᱠᱟᱛᱮ ᱵᱚᱱ ᱟᱹᱲᱤᱥᱚᱜ ᱢᱟ, ᱵᱟᱲᱟᱭ ᱠᱟᱛᱮ ᱵᱚᱱ ᱨᱟᱹᱜᱤᱜ ᱢᱟ᱾ ᱚᱱᱟᱜᱮ ᱤᱧᱟᱹᱜ ᱡᱚᱥ ᱫᱚ᱾ ᱢᱟ ᱥᱟᱹᱨᱤ ᱠᱟᱛᱷᱟ ᱵᱚᱱ ᱵᱟᱲᱟᱭ ᱧᱟᱢ ᱢᱟ᱾ ᱡᱚᱦᱟᱨ ᱜᱮ᱾ ᱟᱨᱦᱚᱸ ᱢᱮᱱᱟᱜᱼᱟ, ᱞᱟᱹᱭ ᱟᱯᱮᱭᱟᱹᱧ ᱱᱟᱦᱟᱜ᱾ ᱚᱱᱟ ᱨᱮᱭᱟᱜ ᱡᱟᱦᱟᱸ ᱛᱤᱧ ᱢᱮᱱ ᱠᱮᱜᱼᱟ ᱯᱩᱭᱥᱟᱹ ᱵᱷᱮᱡᱟ ᱠᱟᱛᱷᱟ ᱠᱚ, ᱚᱱᱟ ᱨᱮᱭᱟᱜ ᱥᱠᱨᱤᱱᱥᱚᱴ ᱠᱚ ᱢᱮᱱᱟᱜᱼᱟ ᱡᱚᱛᱚᱣᱟᱜ᱾ ᱵᱷᱤᱰᱤᱭᱳ ᱠᱚ ᱟᱹᱰᱤᱜᱟᱱ ᱢᱮᱱᱟᱜᱼᱟ, ᱠᱚᱞ ᱨᱮᱠᱚᱨᱰ ᱠᱚ ᱟᱹᱰᱤᱜᱟᱱ ᱢᱮᱱᱟᱜᱼᱟ᱾ ᱴᱮᱱᱥᱚᱱ ᱟᱞᱚᱯᱮ ᱦᱟᱛᱟᱣᱟ, ᱢᱤᱫᱴᱟᱝ ᱢᱤᱫᱴᱟᱝ ᱛᱤᱧ ᱥᱟᱢᱟᱝ ᱛᱟᱵᱚᱱᱟ᱾ ᱟᱨ ᱯᱮ ᱟᱹᱲᱤᱥᱚᱜ ᱟᱨ ᱯᱮ ᱨᱟᱹᱜᱤᱭᱟ, ᱤᱧ ᱫᱚᱧ ᱥᱟᱢᱟᱝ ᱜᱮᱭᱟ᱾ ᱤᱱᱟᱹᱜ ᱫᱚ ᱵᱷᱟᱹᱜᱤ ᱞᱮᱠᱟ ᱵᱟᱲᱟᱭ ᱠᱟᱜ ᱯᱮ᱾ ᱪᱮᱫᱟᱜ ᱥᱟᱢᱟᱝ ᱫᱚ ᱱᱚᱣᱟ ᱠᱷᱟᱹᱛᱤᱨ ᱤᱧ ᱥᱟᱢᱟᱝᱟ, ᱞᱚᱵᱚ ᱦᱟᱸᱥᱫᱟ ᱥᱩᱢᱩᱝ ᱜᱮᱵᱚ ᱫᱚᱥᱮᱭᱟ ᱪᱮᱫ ᱞᱟᱹᱜᱤᱫ? ᱜᱩᱱᱟᱹᱜᱟᱨ ᱠᱤᱱ ᱠᱚᱢ ᱵᱮᱥᱤ ᱜᱩᱱᱟᱹ ᱦᱩᱭ ᱠᱚᱜᱼᱟ, ᱠᱩᱲᱤᱭᱟᱜ ᱜᱩᱱᱟᱹ ᱠᱚᱲᱟᱣᱟᱜ ᱜᱩᱱᱟᱹ ᱠᱚᱢ ᱵᱮᱥᱤ ᱦᱩᱭ ᱠᱚᱜᱼᱟ, ᱛᱚ ᱵᱟᱱᱟ ᱦᱚᱲ ᱠᱤᱱ ᱜᱩᱱᱟᱹ ᱟᱠᱟᱫᱼᱟ, ᱚᱱᱟ ᱵᱚᱱ ᱧᱟᱢ ᱛᱩᱫ ᱢᱟ᱾ ᱜᱟᱛᱮ ᱠᱚ, ᱟᱯᱮ ᱯᱮ ᱧᱮᱞ ᱠᱮᱜᱼᱟ ᱥᱮ ᱯᱮ ᱟᱸᱡᱚᱢ ᱠᱮᱜᱼᱟ, ᱥᱟᱪᱪᱟᱭ ᱫᱚ ᱠᱳᱱᱳ ᱫᱤᱱ ᱵᱟᱝ ᱪᱩᱠᱩ ᱫᱟᱲᱮᱭᱟᱜᱼᱟ᱾ ᱥᱟᱪᱪᱟᱭ ᱫᱚ ᱠᱳᱱᱳ ᱫᱤᱱ ᱛᱤᱥ ᱦᱚᱸ ᱡᱟᱦᱟᱸ ᱛᱤᱱᱟᱹᱜ ᱜᱮᱢ ᱪᱮᱥᱴᱟᱭ ᱨᱮᱦᱚᱸ ᱵᱟᱢ ᱪᱩᱠᱩ ᱫᱟᱲᱮᱭᱟᱜᱼᱟ᱾ ᱢᱤᱫ ᱫᱤᱱ ᱵᱟᱝ ᱢᱤᱫ ᱫᱤᱱ ᱚᱵᱚᱥᱥᱳᱭ ᱥᱚᱫᱚᱨᱚᱜ ᱜᱮᱭᱟ ᱫᱤᱥᱚᱢ ᱦᱚᱲ ᱥᱟᱢᱟᱝ ᱨᱮ᱾ ᱟᱢ ᱦᱟᱡᱟᱨ ᱪᱮᱥᱴᱟᱭ ᱨᱮᱦᱚᱸ ᱦᱟᱥᱟ ᱛᱮᱧ ᱛᱚᱯᱟᱭᱟ, ᱵᱟᱝ ᱛᱚᱯᱟᱜᱼᱟ᱾ ᱡᱮᱢᱚᱱ ᱛᱚᱨᱚᱡ ᱛᱮ ᱥᱮᱸᱜᱮᱞ ᱵᱟᱢ ᱛᱮᱱ ᱮᱥᱮᱫ ᱫᱟᱲᱮᱭᱟᱜᱼᱟ, ᱱᱚᱝᱠᱟ ᱜᱮ ᱥᱟᱪᱪᱟᱭ ᱡᱟᱦᱟᱸ ᱠᱟᱱᱟ, ᱛᱚᱯᱟ ᱛᱮ ᱵᱟᱢ ᱛᱮᱱ ᱮᱥᱮᱫ ᱫᱟᱲᱮᱭᱟᱜᱼᱟ᱾ ᱥᱟᱪᱪᱟᱭ ᱨᱮᱱᱟᱜ ᱫᱟᱢ ᱢᱮᱱᱟᱜᱼᱟ ᱜᱟᱛᱮ ᱠᱚ, ᱚᱱᱟᱛᱤᱧ ᱢᱮᱱᱟ ᱥᱟᱪᱪᱟᱭ ᱵᱟᱲᱟᱭ ᱥᱮᱱᱟᱜ, ᱥᱟᱪᱪᱟᱭ ᱵᱩᱡᱷᱟᱹᱣ ᱥᱮᱱᱟᱜ, ᱚᱠᱚᱭ ᱠᱟᱱᱟᱭ ᱫᱩᱥᱤ, ᱚᱠᱚᱭ ᱠᱟᱱᱟᱭ ᱱᱤᱨᱫᱳᱥ᱾ ᱛᱤᱦᱤᱧ ᱚᱠᱚᱭ ᱡᱟᱦᱟᱸᱭ ᱵᱟᱭ ᱫᱩᱥᱤ ᱟᱠᱟᱫᱼᱟ, ᱩᱱᱤ ᱵᱮᱜᱚᱨ ᱫᱩᱥᱤ ᱛᱮ ᱡᱩᱫᱤ ᱠᱳᱱᱳ ᱥᱟᱡᱟᱭ ᱧᱟᱢ ᱮᱢᱟᱱ ᱞᱮᱠᱷᱟᱡ, ᱚᱱᱟ ᱨᱮᱱ ᱵᱷᱟᱹᱜᱤᱫᱟᱨ ᱫᱚ ᱟᱵᱚ ᱵᱚᱱ ᱵᱮᱱᱟᱜᱼᱟ, ᱟᱵᱚ ᱥᱟᱱᱟᱢ ᱫᱤᱥᱚᱢ ᱦᱚᱲ᱾ ᱠᱟᱨᱚᱱ ᱪᱮᱫᱟᱜ ᱥᱮ ᱩᱱᱤ ᱡᱚᱵᱚᱨᱡᱚᱥᱛᱤ ᱫᱳᱥᱤ ᱵᱚᱱ ᱴᱷᱮᱦᱨᱟᱣ ᱮᱫᱮ ᱠᱟᱱᱟ, ᱢᱮᱱᱠᱷᱟᱱ ᱩᱱᱤ ᱠᱷᱤᱞᱟᱯ ᱠᱳᱱᱳ ᱥᱟᱹᱵᱩᱛ ᱵᱟᱹᱱᱩᱜᱼᱟ, ᱮᱱᱛᱮ ᱨᱮᱦᱚᱸ ᱟᱵᱚ ᱫᱳᱥᱤ ᱵᱚᱱ ᱵᱮᱱᱟᱣ ᱮᱫᱮ ᱠᱟᱱᱟ᱾ ᱪᱮᱫᱟᱜ? ᱪᱮᱫᱟᱜ ᱵᱚᱱ ᱵᱮᱱᱟᱣᱮᱭᱟ? ᱱᱚᱝᱠᱟ ᱫᱳᱥᱤ ᱫᱚ ᱵᱮᱱᱟᱣ ᱫᱚ ᱩᱪᱤᱛ ᱫᱚ ᱵᱟᱝ ᱠᱟᱱᱟ᱾ ᱛᱮᱦᱮᱧ ᱟᱵᱚ ᱵᱩᱡᱷᱟᱹᱣ ᱞᱟᱜᱟᱣ, ᱛᱮᱦᱮᱧ ᱟᱵᱚ ᱵᱷᱟᱨᱚᱛ ᱫᱤᱥᱚᱢ ᱩᱲᱤᱥᱥᱟ ᱢᱚᱭᱩᱨᱵᱷᱚᱸᱡᱽ ᱨᱮᱱ ᱠᱚᱲᱟ ᱠᱟᱱᱟᱭ ᱞᱚᱵᱚ ᱦᱟᱸᱥᱫᱟ᱾ ᱛᱮᱦᱮᱧ ᱟᱨ ᱡᱟᱦᱟᱸᱭ ᱠᱩᱲᱤᱭ ᱛᱟᱦᱮᱸ ᱠᱟᱱᱟ, ᱩᱱᱤ ᱫᱚ ᱱᱮᱯᱟᱞ ᱨᱮᱱ ᱠᱟᱱᱟᱭ, ᱢᱮᱱᱠᱷᱟᱱ ᱛᱮᱦᱮᱧ ᱟᱵᱚ ᱵᱷᱟᱨᱚᱛ ᱫᱤᱥᱚᱢ ᱨᱮᱱ ᱠᱚᱲᱟ ᱛᱮᱦᱮᱧ ᱜᱟᱞᱟᱛ ᱯᱷᱮᱢᱤ ᱠᱟᱨᱚᱱᱟᱜ ᱛᱮ ᱱᱚᱝᱠᱟ ᱫᱩᱠ ᱟᱨ ᱡᱟᱞᱟ ᱠᱚᱥᱴᱚ ᱨᱮ ᱛᱟᱦᱮᱱᱟ ᱟᱨ ᱟᱵᱚ ᱵᱚᱱ ᱠᱚᱭᱚᱜ ᱛᱷᱤᱨ ᱠᱟᱜᱼᱟ? ᱛᱤᱥ ᱦᱚᱸ ᱵᱟᱝ, ᱛᱤᱥ ᱦᱚᱸ ᱵᱟᱝ᱾ ᱟᱵᱚ ᱜᱚᱲᱚ ᱞᱟᱜᱟᱣ ᱵᱚᱱᱟ, ᱥᱟᱯᱳᱨᱴ ᱞᱟᱜᱟᱣ ᱵᱚᱱᱟ, ᱦᱟᱨ ᱴᱟᱭᱤᱢ ᱩᱱᱤ ᱯᱟᱥᱮ ᱨᱮ ᱛᱤᱸᱜᱩ ᱞᱟᱜᱟᱣ ᱵᱚᱱᱟ, ᱠᱟᱨᱚᱱ ᱩᱱᱤ ᱫᱚᱭ ᱱᱤᱨᱫᱳᱥ ᱜᱮᱭᱟ᱾ ᱡᱚᱛᱚ ᱥᱮᱫ ᱠᱷᱚᱱ ᱥᱟᱹᱵᱩᱛ ᱥᱮ ᱡᱚᱛᱚ ᱥᱮᱫ ᱠᱷᱚᱱ ᱨᱤᱯᱳᱨᱴ ᱟᱸᱡᱚᱢᱚᱜ ᱠᱟᱱᱟ, ᱩᱱᱤ ᱫᱚ ᱱᱤᱨᱫᱳᱥ ᱜᱮᱭᱟ, ᱩᱱᱤ ᱫᱚ ᱠᱳᱱᱳ ᱫᱳᱥ ᱵᱟᱝ ᱠᱟᱱ ᱛᱟᱭᱟ᱾ ᱟᱨ ᱜᱩᱡᱩᱜ ᱚᱠᱛᱚ ᱨᱮ ᱡᱟᱦᱟᱸ ᱥᱟᱞᱚᱢᱤ ᱢᱩᱨᱢᱩ ᱵᱟᱹᱲᱤᱡᱚᱜ ᱚᱠᱛᱚ, ᱵᱚᱸᱜᱟ ᱛᱟᱞᱟ ᱚᱠᱛᱚ ᱨᱮ ᱱᱟᱦᱟᱜ ᱩᱱᱤ ᱫᱚ ᱚᱸᱰᱮ ᱫᱚ ᱵᱟᱭ ᱛᱟᱦᱮᱸ ᱠᱟᱱᱟ, ᱩᱱᱤ ᱫᱚ ᱪᱮᱠᱟ ᱵᱚᱱ ᱫᱳᱥ ᱫᱟᱲᱮᱭᱟᱭᱟ? ᱩᱱᱤ ᱚᱠᱟᱨᱮ ᱛᱟᱦᱮᱸ ᱠᱟᱱᱟ, ᱵᱟᱭ ᱛᱟᱦᱮᱸ ᱠᱟᱱᱟ, ᱚᱱᱟ ᱫᱚ ᱟᱡ ᱜᱮ ᱵᱟᱲᱟᱭᱟ, ᱢᱮᱱᱠᱷᱟᱱ ᱚᱸᱰᱮ ᱫᱚ ᱵᱟᱭ ᱛᱟᱦᱮᱸ ᱠᱟᱱᱟ᱾ ᱛᱚ ᱚᱱᱟ ᱦᱤᱥᱟᱹᱵ ᱛᱮ ᱫᱮᱠᱷᱟ ᱡᱟᱭ ᱩᱱᱤᱭᱟᱜ ᱫᱚ ᱠᱳᱱᱳ ᱜᱟᱹᱞᱛᱤ ᱵᱟᱹᱱᱩᱜᱼᱟ᱾ ᱛᱚ ᱡᱟᱦᱟᱸᱭ ᱴᱚᱨᱪᱟᱨ ᱫᱤ ᱠᱟᱱ ᱛᱟᱦᱮᱱᱟ, ᱡᱟᱦᱟᱸᱭ ᱚᱛᱛᱟᱪᱟᱨ ᱫᱤ ᱠᱟᱱ ᱛᱟᱦᱮᱱᱟ, ᱩᱱᱤ ᱥᱚᱢᱯᱩᱨᱱᱚ ᱡᱤᱢᱟᱵᱟᱨᱤ ᱠᱟᱱᱟᱭ᱾ ᱟᱨ ᱡᱩᱫᱤ ᱱᱚᱣᱟ ᱠᱟᱨᱚᱱᱟᱜ ᱛᱮ ᱞᱚᱵᱚ ᱦᱟᱸᱥᱫᱟ ᱡᱩᱫᱤ ᱡᱟᱦᱟᱱᱟᱜ ᱥᱟᱡᱟᱭ ᱧᱟᱢᱟ, ᱚᱱᱟ ᱨᱮᱱᱟᱜ ᱫᱳᱥᱤᱫᱟᱨ ᱥᱮ ᱵᱷᱟᱹᱜᱤᱫᱟᱨ ᱫᱚ ᱟᱵᱚ ᱫᱤᱥᱚᱢ ᱦᱚᱲ ᱵᱚᱱ ᱦᱩᱭᱩᱜᱚᱜᱼᱟ᱾ ᱠᱟᱨᱚᱱ ᱪᱮᱫᱟᱜ ᱥᱮ ᱟᱵᱚ ᱡᱚᱵᱚᱨᱡᱚᱥᱛᱤ ᱩᱱᱤ ᱫᱳᱥᱤ ᱵᱚᱱ ᱵᱮᱱᱟᱣ ᱮᱫᱮ ᱠᱟᱱᱟ᱾ ᱦᱮᱸ, ᱢᱟᱱᱟᱜ ᱠᱟᱹᱱᱟᱹᱧ, ᱩᱱᱤ ᱫᱩᱞᱟᱹᱲ ᱜᱟᱛᱮ ᱛᱟᱦᱮᱸ ᱦᱩᱭ ᱫᱟᱲᱮᱭᱟᱜᱼᱟ, ᱵᱟᱹᱦᱩ ᱠᱩᱲᱤ ᱢᱮᱱᱟᱜ ᱠᱚ ᱛᱟᱭᱟ, ᱚᱱᱟ ᱦᱚᱸᱵᱚᱱ ᱥᱚᱫᱚᱨ ᱠᱮᱫᱟ᱾ ᱥᱟᱪᱪᱟᱭ ᱡᱟᱦᱟᱸ ᱠᱟᱱᱟ, ᱥᱟᱪᱪᱟᱭ ᱫᱚ ᱟᱵᱚ ᱵᱚᱱ ᱥᱚᱫᱚᱨ ᱜᱮᱭᱟ᱾ ᱡᱟᱦᱟᱸᱭ ᱵᱟᱹᱦᱩ ᱠᱩᱲᱤ ᱜᱤᱫᱽᱨᱟᱹ ᱠᱚ ᱢᱮᱱᱟᱜ ᱠᱚ ᱛᱟᱭᱟ, ᱚᱱᱟ ᱵᱚᱱ ᱡᱮᱭᱥᱮ ᱵᱚᱱ ᱥᱚᱫᱚᱨ ᱠᱮᱫᱟ, ᱵᱟᱝ ᱵᱚᱱ ᱪᱩᱠᱩ ᱞᱮᱫᱟ᱾ ᱴᱷᱤᱠ ᱱᱚᱣᱟ ᱦᱚᱸ ᱱᱚᱝᱠᱟ ᱜᱮ ᱥᱟᱪᱪᱟᱭ ᱠᱟᱱᱟ᱾ ᱱᱚᱣᱟ ᱦᱚᱸ ᱟᱵᱚ ᱫᱤᱥᱚᱢ ᱦᱚᱲ ᱛᱟᱞᱟᱨᱮ ᱟᱵᱚ ᱵᱟᱲᱟᱭ ᱡᱟᱹᱨᱩᱲ ᱟᱵᱚᱱᱟ ᱪᱮᱫ ᱠᱟᱱᱟ ᱥᱟᱪᱪᱟᱭ ᱵᱟᱝ ᱠᱟᱱᱟ, ᱦᱮᱸ ᱥᱮ ᱵᱟᱝ? ᱛᱚ ᱪᱚᱞᱚ ᱮᱱᱠᱷᱟᱱ ᱜᱟᱛᱮ ᱠᱚ, ᱱᱚᱣᱟ ᱠᱚ ᱪᱮᱛᱟᱱ ᱛᱮ ᱟᱯᱮᱭᱟᱜ ᱚᱯᱤᱱᱤᱭᱚᱱ ᱨᱟᱭ ᱪᱮᱫ ᱠᱟᱱᱟ, ᱤᱧ ᱚᱵᱚᱥᱥᱳᱭ ᱠᱚᱢᱮᱱᱴ ᱨᱮᱯᱮ ᱵᱟᱲᱟᱭ ᱦᱚᱪᱚᱧᱟ᱾ ᱟᱨ ᱵᱟᱲᱟᱭ ᱦᱚᱪᱚ ᱠᱟᱛᱮ ᱨᱤᱯᱞᱟᱭ ᱚᱵᱚᱥᱥᱳᱭ ᱮᱢᱟ ᱨᱩᱣᱟᱹᱲ ᱯᱮ, ᱴᱷᱤᱠ ᱜᱮᱭᱟ? ᱪᱚᱞᱚ ᱛᱟᱦᱞᱮ ᱵᱷᱤᱰᱤᱭᱳᱧ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾